ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱠᱮᱵᱤᱱᱮᱴ ᱢᱮᱢᱵᱟᱨ ᱠᱚᱣᱟᱜ ᱦᱩᱭᱩᱜᱼᱟ ᱟᱹᱰᱤ ᱞᱚᱜᱚᱱ ᱯᱷᱮᱨ ᱵᱚᱫᱚᱞ, 22 ᱜᱚᱴᱟᱝ ᱱᱟᱣᱟ ᱢᱚᱱᱛᱨᱤ ᱜᱟᱯᱟ ᱠᱤᱨᱤᱭᱟᱹ ᱠᱚ ᱦᱟᱛᱟᱣᱟ᱾ ᱵᱟᱢ ᱫᱚᱞ ᱨᱤᱱᱤᱡ ᱢᱟᱨᱟᱝ ᱟᱹᱜᱩᱣᱟᱱ ᱥᱴᱮᱱ ᱥᱟᱣᱢᱤ ᱦᱚᱞᱟ ᱢᱩᱢᱵᱟᱭ ᱨᱮᱱᱟᱜ ᱦᱟᱥᱯᱟᱛᱟᱞ ᱨᱮ ᱵᱚᱸᱜᱟ ᱛᱟᱞᱟᱭᱮᱱᱟᱭ᱾ ᱩᱱᱤ ᱫᱚ ᱟᱹᱫᱤᱵᱟᱹᱥᱤ ᱠᱚ ᱞᱟᱦᱟᱱᱛᱤ ᱰᱟᱦᱟᱨ ᱥᱮᱱ ᱤᱫᱤ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱥᱚᱝᱥᱚᱫ ᱵᱷᱚᱵᱚᱱ ᱨᱮ ᱵᱤᱫᱷᱟᱭᱚᱠ ᱠᱚ ᱡᱟᱦᱟᱱ ᱠᱟᱛᱷᱟ ᱤᱫᱤ ᱠᱟᱛᱮ ᱠᱚ ᱱᱮᱭᱟᱣ ᱞᱮᱱᱠᱷᱟᱱ ᱩᱱᱠᱩ ᱠᱚᱰᱨᱟ ᱥᱟᱥᱮᱛ ᱠᱚ ᱧᱟᱢᱟ᱾ ᱱᱚᱣᱟ ᱠᱟᱛᱷᱟᱭ ᱞᱟᱹᱭ ᱪᱷᱟᱹᱴᱭᱟᱹᱨ ᱠᱮᱫᱟ ᱥᱩᱯᱨᱤᱢ ᱠᱳᱨᱴ᱾ ᱢᱚᱫᱷᱭᱚ ᱯᱨᱚᱫᱮᱥ ᱨᱮ ᱢᱤᱫᱴᱟᱝ ᱟᱹᱫᱤᱵᱟᱹᱥᱤ ᱜᱷᱟᱨᱚᱸᱡᱽ ᱨᱮᱱ ᱢᱚᱬᱮ ᱦᱚᱲ ᱜᱚᱡ ᱨᱮᱱᱟᱜ ᱜᱷᱚᱴᱚᱱ ᱨᱮ ᱫᱳᱥᱤᱫᱟᱨ ᱯᱷᱟᱸᱥᱤ ᱮᱢ ᱨᱮᱱᱟᱜ ᱫᱟᱹᱵᱤ ᱛᱮ ᱚᱸᱰᱮ ᱨᱮᱱ ᱦᱚᱲ ᱦᱩᱞᱥᱟᱹᱭ ᱠᱚ ᱮᱛᱚᱦᱚᱵ ᱟᱠᱟᱫᱟ᱾ ᱥᱚᱨᱠᱟᱨ ᱦᱚᱞᱟ ᱠᱷᱚᱱ ᱩᱰᱟᱹᱱ ᱜᱟᱹᱰᱤ ᱵᱟᱹᱲᱛᱤ ᱥᱟᱶᱛᱮ ᱩᱰᱟᱹᱱ ᱜᱟᱹᱰᱤ ᱨᱮ ᱫᱮᱡᱚᱜ ᱦᱚᱲ ᱠᱚᱣᱟᱜ ᱞᱮᱠᱷᱟ 50 ᱦᱤᱸᱥ ᱠᱷᱚᱱ ᱵᱟᱹᱲᱛᱤ ᱠᱟᱛᱮ 65 ᱦᱤᱸᱥ ᱵᱟᱹᱲᱛᱤ ᱨᱮᱱᱟᱜ ᱟᱸᱫᱮᱭ ᱮᱢ ᱠᱮᱫᱟ᱾ ᱱᱤᱛ ᱵᱚᱱ ᱧᱮᱞᱟ ᱛᱮᱦᱮᱧᱟᱜ ᱥᱟᱢᱮᱞᱟᱭ ᱠᱷᱚᱵᱚᱨ ᱠᱚ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱮᱵᱤᱱᱮᱴᱟᱜ ᱢᱤᱫᱴᱟᱝ ᱢᱟᱨᱟᱝ ᱫᱩᱯᱲᱩᱵ ᱜᱟᱯᱟ 11 ᱵᱟᱡᱟᱜ ᱚᱠᱛᱚᱭ ᱩᱨᱟᱹᱞᱟᱭ᱾ ᱱᱚᱣᱟ ᱫᱩᱯᱲᱩᱵ ᱨᱮ ᱢᱟᱨᱮ ᱠᱮᱵᱤᱱᱮᱴ ᱢᱮᱢᱵᱟᱨ ᱠᱚ ᱵᱚᱫᱚᱞ ᱠᱚᱣᱟ᱾ ᱜᱟᱯᱟ 22 ᱜᱚᱴᱟᱝ ᱱᱟᱣᱟ ᱢᱚᱱᱛᱨᱤ ᱠᱤᱨᱤᱭᱟᱹ ᱠᱚ ᱦᱟᱛᱟᱣᱟ᱾ ᱱᱚᱣᱟ ᱯᱷᱮᱨ ᱵᱚᱫᱚᱞ ᱫᱚ ᱫᱟᱨᱟᱭ ᱠᱟᱱ 50 ᱜᱚᱴᱟᱝ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱠᱷᱟᱹᱛᱤᱨ ᱛᱮᱜᱮ ᱦᱩᱭᱩᱜᱼᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱟᱨᱟᱭ ᱠᱟᱱ 7 ᱡᱩᱞᱟᱭ ᱦᱤᱞᱳᱜ ᱠᱮᱵᱤᱱᱮᱴᱟᱜ ᱢᱟᱨᱟᱝ ᱫᱩᱯᱲᱩᱵ ᱮ ᱫᱚᱦᱚ ᱫᱟᱲᱮᱭᱟᱜᱼᱟ᱾ ᱱᱚᱣᱟ ᱫᱩᱯᱲᱩᱵ ᱫᱚ 11 ᱵᱟᱡᱟᱜ ᱚᱠᱛᱚ ᱦᱩᱭ ᱫᱟᱲᱮᱭᱟᱜᱼᱟ᱾ ᱠᱮᱵᱤᱱᱮᱴ ᱨᱮ ᱱᱤᱛ ᱦᱟᱹᱵᱤᱡ ᱛᱮ 28 ᱜᱚᱴᱟᱝ ᱦᱩᱫᱟᱹ ᱠᱷᱟᱹᱞᱤ ᱜᱮᱭᱟ ᱟᱨ ᱵᱟᱲᱟᱭ ᱧᱟᱢ ᱟᱠᱟᱱᱟ ᱚᱱᱟ ᱦᱩᱫᱟᱹ ᱠᱚᱨᱮ 107 ᱠᱷᱚᱱ 22 ᱜᱚᱴᱟᱝ ᱥᱚᱝᱥᱚᱫ ᱨᱮ ᱱᱟᱣᱟ ᱢᱚᱱᱛᱨᱤ ᱠᱚ ᱠᱤᱨᱤᱭᱟᱹ ᱠᱚ ᱦᱟᱛᱟᱣ ᱫᱟᱲᱮᱭᱟᱜᱼᱟ᱾ ᱟᱨ ᱵᱟᱲᱟᱭ ᱧᱟᱢ ᱟᱠᱟᱱᱟ ᱱᱚᱣᱟ ᱦᱩᱫᱟᱹ ᱨᱮ ᱥᱩᱱᱤᱞ ᱢᱳᱫᱤ, ᱛᱤᱨᱚᱛ ᱥᱤᱝ ᱨᱟᱣᱟᱛ, ᱚᱱᱩᱯᱨᱤᱭᱟ ᱯᱟᱴᱮᱞ, ᱡᱟᱢᱟᱭᱟᱜ ᱱᱟᱢᱜᱮᱞ ᱟᱨ ᱡᱳᱛᱤᱨᱟᱫᱤᱛᱭᱚ ᱥᱤᱱᱫᱷᱤᱭᱟ ᱦᱚᱸ ᱠᱤᱨᱤᱭᱟᱹ ᱦᱟᱛᱟᱣ ᱫᱟᱲᱮᱭᱟᱜᱼᱟ᱾ ᱵᱟᱲᱟᱭ ᱧᱟᱢ ᱟᱠᱟᱱᱟ ᱛᱟᱞᱢᱟ ᱱᱚᱣᱟ ᱠᱮᱵᱤᱱᱮᱴ ᱫᱩᱯᱲᱩᱵ ᱨᱮ ᱥᱮᱴᱮᱨ ᱠᱚ ᱛᱟᱦᱮᱱᱟ ᱢᱟᱨᱟᱝ ᱢᱚᱱᱛᱨᱤ ᱱᱚᱨᱮᱱᱫᱨᱚ ᱢᱳᱫᱤ, ᱛᱟᱞᱢᱟ ᱢᱚᱱᱛᱨᱤ ᱡᱮ ᱯᱤ ᱱᱟᱰᱰᱟ, ᱫᱩᱫᱽᱨᱟ ᱢᱚᱱᱛᱨᱤ ᱨᱟᱡᱽᱱᱟᱛᱷ ᱥᱤᱝ ᱟᱨ ᱦᱳᱢ ᱢᱤᱱᱤᱥᱴᱟᱨ ᱚᱢᱤᱛ ᱥᱟᱦ᱾ ᱫᱟᱨᱟᱭ ᱠᱟᱱ ᱢᱚᱬᱮ ᱜᱚᱴᱮᱡ ᱯᱚᱱᱚᱛ ᱨᱮ ᱦᱩᱭᱩᱜ ᱞᱟᱹᱜᱤᱫ ᱵᱤᱫᱷᱟᱱ ᱥᱚᱵᱷᱟ ᱵᱟᱪᱷᱱᱟᱣ ᱟᱨ ᱱᱚᱣᱟ ᱵᱤᱫᱷᱟᱱ ᱥᱚᱵᱷᱟ ᱵᱟᱪᱷᱱᱟᱣ ᱨᱮ ᱡᱟᱹᱥᱛᱤ ᱢᱮᱫ ᱞᱩᱛᱩᱨ ᱞᱟᱹᱜᱤᱫ ᱛᱮ ᱱᱚᱣᱟ ᱱᱟᱣᱟ ᱠᱚᱛᱮ ᱠᱮᱵᱤᱱᱮᱴ ᱢᱮᱢᱵᱟᱨ ᱠᱚ ᱵᱟᱪᱷᱟᱣᱮᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱟᱢ ᱫᱚᱞ ᱨᱤᱱᱤᱡ ᱢᱟᱨᱟᱝ ᱟᱹᱜᱩᱣᱟᱹᱱ ᱥᱴᱮᱱ ᱥᱣᱟᱢᱤ ᱦᱚᱞᱟ ᱢᱩᱢᱵᱟᱭ ᱨᱮᱱᱟᱜ ᱦᱟᱥᱯᱟᱛᱟᱞ ᱨᱮ ᱵᱚᱸᱜᱟ ᱛᱟᱞᱟᱭᱮᱱᱟᱭ᱾ ᱩᱱᱤ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱧᱟᱢ ᱦᱚᱪᱚ ᱟᱨ ᱞᱟᱦᱟᱱᱛᱤ ᱰᱟᱦᱟᱨ ᱥᱮᱱ ᱤᱫᱤ ᱞᱟᱹᱜᱤᱫ ᱛᱮ ᱟᱹᱰᱤ ᱢᱟᱨᱟᱝ ᱮᱱᱮᱢ ᱛᱟᱦᱮᱸ ᱠᱟᱱ ᱛᱟᱭᱟ᱾ ᱞᱟᱹᱭ ᱛᱮᱱᱟᱜ ᱠᱟᱛᱷᱟ ᱠᱟᱱᱟ, ᱩᱱᱤ ᱧᱩᱛᱩᱢ ᱛᱮ ᱟᱞᱜᱟᱨ ᱯᱚᱨᱤᱥᱚᱫ ᱢᱟᱣᱵᱟᱫᱤ ᱨᱮᱱᱟᱜ ᱢᱤᱫᱴᱟᱝ ᱠᱮᱥ ᱦᱚᱸ ᱛᱟᱦᱮᱸ ᱠᱟᱱᱟ᱾ ᱚᱱᱟ ᱠᱷᱟᱹᱛᱤᱨ ᱛᱮ ᱩᱱᱤ ᱫᱚ ᱢᱩᱢᱵᱟᱭ ᱡᱤᱦᱚᱞ ᱨᱮ ᱛᱟᱦᱮᱸ ᱠᱟᱱᱟᱭ᱾ ᱵᱟᱢ ᱫᱚᱞ ᱨᱤᱱᱤᱡ ᱟᱹᱜᱩᱣᱟᱹᱱ ᱯᱨᱚᱯᱷᱮᱥᱚᱨ ᱥᱴᱮᱱ ᱥᱣᱟᱢᱤ ᱢᱩᱢᱵᱟᱭ ᱦᱚᱥᱯᱤᱴᱟᱞ ᱨᱮ ᱵᱚᱸᱜᱟ ᱛᱟᱞᱟᱭᱮᱱᱟ᱾ ᱥᱴᱮᱱ ᱥᱣᱟᱢᱤ ᱟᱹᱫᱤᱵᱟᱹᱥᱤ ᱠᱚ ᱦᱚᱠ ᱟᱹᱭᱫᱟᱹᱨ ᱮᱢ ᱦᱚᱪᱚ ᱞᱟᱹᱜᱤᱫ ᱛᱮ ᱟᱹᱰᱤ ᱞᱮᱠᱟᱱᱟᱜ ᱮ ᱠᱩᱨᱩᱢᱩᱴᱩ ᱞᱮᱫᱼᱟ, ᱥᱟᱶᱛᱮ ᱪᱟᱭᱵᱟᱥᱟ ᱨᱮᱭᱟᱜ ᱤᱭᱩᱨᱮᱱᱤᱭᱟᱢ ᱠᱷᱟᱫᱟᱱ ᱦᱚᱸᱭ ᱵᱚᱱᱫᱚ ᱦᱚᱪᱚ ᱞᱮᱫᱼᱟᱭ᱾ ᱥᱣᱟᱢᱤ ᱪᱮᱛᱟᱱ ᱨᱮ ᱟᱞᱜᱟᱨ ᱯᱚᱨᱤᱥᱚᱫ ᱢᱟᱣᱵᱟᱫᱤ ᱢᱟᱢᱞᱟ ᱨᱮ ᱩᱱᱤ ᱠᱚ ᱮᱨᱮᱥᱴ ᱞᱮᱫᱮᱭᱟ ᱟᱨ ᱤᱱᱟᱹ ᱛᱟᱭᱚᱢ ᱩᱱᱤ ᱢᱩᱢᱵᱟᱭ ᱡᱮᱞ ᱨᱮᱜᱮ ᱛᱟᱦᱮᱸ ᱠᱟᱱᱟᱭ ᱟᱨ ᱢᱩᱢᱵᱟᱭ ᱡᱮᱞ ᱠᱷᱚᱱᱟᱜ ᱩᱱᱤᱭᱟᱜ ᱦᱚᱲᱢᱚ ᱵᱟᱹᱲᱤᱡ ᱞᱮᱱ ᱛᱟᱭᱟ ᱟᱨ ᱤᱱᱟᱹ ᱛᱟᱭᱚᱢ ᱩᱱᱤ ᱦᱚᱥᱯᱤᱴᱟᱞ ᱨᱮ ᱛᱤᱠᱪᱷᱟᱹ ᱪᱟᱹᱞᱩ ᱠᱟᱱ ᱛᱟᱭ ᱛᱟᱦᱮᱱᱟ ᱟᱨ ᱚᱸᱰᱮ ᱜᱮ ᱦᱚᱞᱟᱭ ᱵᱚᱸᱜᱟ ᱛᱟᱞᱟᱭᱮᱱᱟᱭ᱾ ᱵᱟᱢ ᱫᱚᱞ ᱨᱤᱱᱤᱡ ᱟᱹᱜᱩᱣᱟᱹᱱ ᱥᱤᱛᱟᱨᱟᱢ ᱭᱮᱪᱩᱨᱤ ᱥᱴᱮᱱ ᱥᱣᱟᱢᱤᱣᱟᱜ ᱵᱚᱸᱜᱟ ᱛᱟᱞᱟᱭᱮᱱ ᱛᱟᱭᱚᱢ ᱩᱱᱤ ᱟᱡ ᱫᱩᱠ ᱮ ᱥᱚᱫᱚᱨ ᱟᱠᱟᱫᱟᱭ᱾ ᱥᱟᱶᱛᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱫᱩᱠ ᱮ ᱥᱚᱫᱚᱨ ᱟᱠᱟᱫᱟᱭ᱾ ᱦᱚᱞᱟ ᱨᱟᱸᱪᱤ ᱨᱮ ᱵᱟᱢ ᱫᱚᱞ ᱯᱟᱨᱴᱤ ᱟᱨ ᱡᱮᱮᱢᱮᱢ ᱯᱟᱨᱴᱤ ᱢᱮᱥᱟ ᱠᱟᱛᱮ ᱢᱤᱫ ᱢᱟᱨᱟᱝ ᱨᱮᱞᱤ ᱠᱚ ᱩᱰᱩᱠ ᱞᱮᱫᱼᱟ ᱟᱨ ᱨᱮᱞᱤ ᱛᱟᱞᱟᱛᱮ ᱯᱷᱟᱫᱟᱨ ᱥᱴᱮᱱ ᱥᱣᱟᱢᱤ ᱠᱚ ᱧᱩᱢ ᱦᱟᱞᱟᱝ ᱞᱮᱫᱮᱭᱟ ᱟᱨ ᱩᱱᱠᱩ ᱦᱚᱲᱟᱜ ᱞᱟᱹᱭ ᱟᱹᱫᱤᱵᱟᱹᱥᱤ ᱠᱚ ᱪᱤᱨᱜᱟᱹᱞ ᱞᱟᱹᱜᱤᱫ ᱛᱮ ᱟᱨ ᱟᱹᱫᱤᱵᱟᱹᱥᱤ ᱠᱚ ᱩᱛᱱᱟᱹᱣ ᱞᱟᱹᱜᱤᱫ ᱛᱮ ᱥᱴᱮᱱ ᱥᱣᱟᱢᱤ ᱟᱡᱟᱜ ᱯᱩᱨᱟᱹ ᱡᱤᱣᱤᱭ ᱟᱞᱟᱭ ᱠᱮᱜᱼᱟ᱾ ᱚᱱᱟ ᱨᱮᱞᱤ ᱨᱮ ᱡᱟᱨᱣᱟ ᱟᱠᱟᱱ ᱦᱚᱲ ᱠᱚ ᱛᱟᱞᱢᱟ ᱥᱚᱨᱠᱟᱨ ᱪᱮᱛᱟᱱ ᱨᱮ ᱟᱹᱲᱤᱥ ᱠᱚ ᱥᱚᱫᱚᱨ ᱠᱮᱫᱟ᱾ ᱞᱟᱹᱭ ᱠᱮᱫᱟ ᱠᱚ, ᱛᱟᱞᱢᱟ ᱥᱚᱨᱠᱟᱨᱟᱜ ᱵᱮᱵᱟᱹᱲᱤᱡ ᱠᱟᱹᱢᱤ ᱦᱚᱨᱟ ᱠᱷᱟᱹᱛᱤᱨ ᱛᱮᱜᱮ ᱛᱮᱦᱮᱧ ᱥᱴᱮᱱ ᱥᱣᱟᱢᱤ ᱟᱵᱚ ᱠᱚ ᱛᱟᱞᱟᱨᱮ ᱵᱟᱹᱱᱩᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱢᱚᱫᱷᱭᱚ ᱯᱨᱚᱫᱮᱥ ᱨᱮᱱᱟᱜ ᱫᱮᱣᱟᱥ ᱦᱚᱱᱚᱛ ᱱᱤᱢᱣᱟᱨ ᱴᱚᱴᱷᱟ ᱨᱮᱱᱟᱜ ᱢᱤᱫᱴᱟᱝ ᱟᱹᱫᱤᱵᱟᱹᱥᱤ ᱜᱷᱟᱨᱚᱸᱡᱽ ᱨᱮ ᱢᱚᱬᱮ ᱦᱚᱲ ᱜᱚᱡ ᱢᱟᱢᱞᱟ ᱨᱮ ᱫᱳᱥᱤᱫᱟᱨ ᱯᱷᱟᱸᱥᱤ ᱨᱮᱭᱟᱜ ᱥᱟᱥᱮᱛ ᱮᱢ ᱦᱚᱪᱚ ᱞᱟᱹᱜᱤᱫ ᱛᱮ ᱚᱸᱰᱮ ᱨᱮᱱ ᱦᱚᱲ ᱠᱚ ᱰᱟᱦᱟᱨ ᱨᱮ ᱟᱬᱜᱚ ᱠᱟᱛᱮ ᱟᱠᱚᱣᱟᱜ ᱦᱩᱞᱥᱟᱹᱭ ᱠᱚ ᱥᱚᱫᱚᱨ ᱮᱫᱟ᱾ ᱢᱚᱫᱽᱫᱷᱚ ᱯᱨᱚᱫᱮᱥ ᱫᱮᱣᱟᱥ ᱨᱮᱭᱟᱜ ᱱᱮᱣᱨᱟ ᱛᱷᱟᱱᱟ ᱴᱚᱴᱷᱟ ᱨᱮᱭᱟᱜ ᱢᱤᱫ ᱟᱛᱳ ᱥᱩᱨ ᱢᱤᱫ ᱰᱟᱹᱦᱤ ᱠᱷᱚᱱᱟᱜ ᱚᱱᱟ ᱴᱚᱴᱷᱟ ᱨᱮᱱ ᱯᱩᱞᱤᱥ ᱢᱚᱬᱮ ᱦᱚᱲᱟᱜ ᱜᱚᱡ ᱦᱚᱲᱢᱚ ᱠᱚ ᱞᱟ ᱩᱰᱩᱠ ᱠᱟᱫᱟ᱾ ᱵᱟᱲᱟᱭ ᱡᱚᱝ ᱠᱟᱛᱷᱟ ᱠᱟᱱᱟ, ᱩᱱᱠᱩ ᱢᱚᱬᱮ ᱦᱚᱲ ᱫᱚ ᱢᱤᱫ ᱪᱟᱸᱫᱚ ᱢᱟᱲᱟᱝ ᱨᱮ ᱟᱫ ᱞᱮᱱᱟ ᱠᱚ ᱢᱮᱱᱛᱮ ᱨᱤᱯᱳᱨᱴ ᱠᱚ ᱚᱞ ᱠᱟᱫᱟ ᱚᱱᱟ ᱛᱷᱟᱱᱟ ᱨᱮ᱾ ᱤᱱᱟᱹ ᱛᱟᱭᱚᱢ ᱢᱟᱦᱫᱮᱨ ᱦᱤᱞᱳᱜ ᱯᱩᱞᱤᱥᱟᱜ ᱠᱷᱳᱡᱽ ᱛᱚᱞᱟᱥ ᱛᱟᱭᱚᱢ ᱚᱱᱟ ᱟᱛᱳ ᱠᱷᱚᱱᱟᱜ 10 ᱠᱤᱞᱳᱢᱤᱴᱟᱨ ᱥᱟᱺᱜᱤᱧ ᱢᱤᱫ ᱜᱟᱰᱷᱟᱜ ᱠᱷᱚᱱᱟᱜ ᱞᱟ ᱩᱰᱩᱠ ᱠᱮᱫ ᱠᱚᱣᱟ ᱠᱚ ᱩᱱᱠᱩᱣᱟᱜ ᱜᱚᱡ ᱦᱚᱲᱢᱚ᱾ ᱯᱩᱞᱤᱥ ᱡᱟᱦᱟᱸᱭ ᱜᱚᱡ ᱦᱚᱲᱢᱚ ᱠᱚ ᱧᱟᱢ ᱟᱠᱟᱫᱟ, ᱩᱱᱠᱩ ᱫᱚ ᱢᱤᱫ ᱜᱷᱟᱨᱚᱸᱡᱽ ᱨᱮᱱ ᱦᱚᱲ ᱠᱟᱱ ᱜᱮᱭᱟ ᱠᱚ ᱟᱨ ᱟᱹᱫᱤᱵᱟᱹᱥᱤ ᱠᱟᱱᱟ ᱠᱚ᱾ ᱜᱚᱡ ᱟᱠᱟᱱ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱢᱚᱢᱛᱟ ᱠᱟᱥᱛᱮ ᱟᱨ ᱩᱱᱤ ᱨᱮᱱ ᱠᱩᱲᱤ ᱨᱩᱯᱟᱞᱤ, ᱫᱤᱯᱟᱞᱤ, ᱯᱩᱡᱟ, ᱯᱟᱣᱟᱱ, ᱳᱥᱣᱟᱞ᱾ ᱯᱩᱞᱤᱥᱟᱜ ᱱᱩᱠᱩ ᱜᱚᱡ ᱦᱚᱲᱢᱚ ᱧᱟᱢ ᱛᱟᱭᱚᱢ ᱯᱩᱞᱤᱥᱟᱜ ᱞᱟᱹᱭ, ᱱᱩᱠᱩ ᱫᱚ ᱢᱟᱨᱰᱟᱨ ᱠᱟᱛᱮ ᱜᱟᱰᱷᱟᱜ ᱨᱮᱠᱚ ᱛᱚᱯᱟᱣ ᱟᱠᱟᱫ ᱠᱚᱣᱟ᱾ ᱥᱟᱶᱛᱮ ᱱᱚᱣᱟ ᱢᱤᱫ ᱢᱟᱨᱟᱝ ᱠᱟᱛᱷᱟ ᱵᱟᱰᱟᱭ ᱧᱟᱢ ᱟᱠᱟᱱᱟ, ᱱᱩᱠᱩᱣᱟᱜ ᱜᱚᱡ ᱦᱚᱲᱢᱚ ᱠᱷᱚᱱᱟᱜ ᱠᱤᱪᱨᱤᱡ ᱦᱚᱸᱠᱚ ᱞᱟᱲᱟ ᱪᱟᱵᱟ ᱞᱮᱫᱼᱟ᱾ ᱱᱚᱣᱟ ᱜᱷᱚᱴᱚᱱ ᱵᱟᱠᱷᱨᱟ ᱛᱮ ᱩᱱᱠᱩ ᱟᱛᱳ ᱦᱚᱲᱟᱜ ᱞᱟᱹᱭ ᱡᱮ ᱩᱱᱠᱩ ᱪᱮᱛᱟᱱ ᱨᱮ ᱨᱮᱯ ᱠᱟᱛᱮ ᱟᱨ ᱩᱱᱠᱩᱣᱟᱜ ᱜᱚᱡ ᱦᱚᱲᱢᱚ ᱡᱚᱞᱫᱤ ᱥᱮᱭᱟ ᱦᱚᱪᱚ ᱞᱟᱹᱜᱤᱫ ᱛᱮ ᱜᱚᱡ ᱦᱚᱲᱢᱚ ᱨᱮ ᱵᱩᱞᱩᱝ ᱦᱚᱸᱠᱚ ᱮᱨ ᱞᱮᱫᱼᱟ᱾ आप लोग मुझे जानते हैं, मैंने व्यापम उजागर किया। 15 साल शिवराज को सुशासन की मूर्ति कहते थे, उस आदमी को मैंने कुर्सी से उतार के फेंक दिया था। आज मैंने दोबारा कसम खाई है, यदि इस परिवार को न्याय नहीं मिलता है, शिवराज सिंह की पांच पुश्तें राजनीति नहीं कर पाएंगी। प्रशासन से हमारी यही मांग है कि हमारे केस को जल्दी से जल्दी सीबीआई के हाथ में सौंपा जाए और सीबीआई जांच हो इस केस की और इस केस को फास्टेस्ट कोर्ट में चलाया जाए, ताकि जल्दी से जल्दी अपराधी को फांसी की सज़ा हो। हम तो प्रशासन और सरकार से यही मांग करते हैं। ᱢᱚᱫᱽᱫᱷᱚ ᱯᱨᱚᱫᱮᱥ ᱟᱜ ᱱᱚᱣᱟ ᱜᱷᱚᱴᱚᱱ ᱤᱫᱤ ᱠᱟᱛᱮ ᱨᱟᱡᱽᱟᱹᱨᱤ ᱨᱮᱱ ᱦᱚᱲ ᱦᱚᱸ ᱱᱚᱣᱟ ᱥᱟᱞᱟᱜ ᱡᱚᱯᱲᱟᱣ ᱠᱟᱱᱟ ᱠᱚ ᱟᱨ ᱫᱩᱥᱤᱫᱟᱨ ᱠᱚᱰᱨᱟ ᱥᱟᱥᱤ ᱮᱢ ᱦᱚᱪᱚ ᱞᱟᱹᱜᱤᱫ ᱛᱮ ᱩᱱᱠᱩ ᱦᱚᱸ ᱠᱩᱨᱩᱢᱩᱴᱩ ᱨᱮᱠᱚ ᱪᱷᱩᱴᱟᱹᱣ ᱠᱟᱱᱟ᱾ ये मध्य प्रदेश के इतिहास में, मैं मानता हूं, सबसे कलंकित कांड हुआ है। मध्य प्रदेश का नाम पूरे देश भर में बदनाम हुआ और ऐसा अपराध जो भारतीय जनता पार्टी के नेताओं के संरक्षण में ये हुआ है, बड़ी दुख की केवल बात नहीं है, बड़ी चिंता की बात है। मैंने अभी परिवारजन से बात करी कि किस प्रकार उनको रिपोर्ट लिखाने में भी परेशानी हुई। बड़े दुख के साथ मैं आया हूं। कांग्रेस ये लड़ाई लड़ती रही है और जो मुझे सुनने में बात आई, जो श्रम बिना कपड़े के पाए गए, इसको उजागर नहीं किया पुलिस। ᱱᱚᱣᱟ ᱢᱟᱢᱞᱟ ᱨᱮ ᱵᱟᱰᱟᱭ ᱧᱟᱢ ᱟᱠᱟᱱᱟ, ᱫᱳᱥᱤᱫᱟᱨ ᱫᱚ 104 ᱜᱚᱴᱟᱝ ᱢᱮᱱᱟᱜ ᱟᱠᱟᱫ ᱠᱚᱣᱟ᱾ ᱚᱱᱟ ᱢᱩᱫᱽᱨᱮ ᱤᱨᱟᱹᱞ ᱜᱚᱴᱟᱝ ᱫᱚᱠᱚ ᱮᱨᱮᱥᱴ ᱠᱟᱜ ᱠᱚᱣᱟ ᱯᱩᱞᱤᱥ᱾ ᱟᱨ ᱚᱸᱰᱮ ᱨᱮᱱ ᱦᱚᱲ ᱠᱚᱣᱟᱜ ᱞᱟᱹᱭ, ᱱᱩᱠᱩ ᱫᱳᱥᱤᱫᱟᱨ ᱫᱚ ᱯᱷᱟᱸᱥᱤ ᱨᱮᱭᱟᱜ ᱥᱟᱡᱟ ᱧᱟᱢ ᱞᱟᱹᱠᱛᱤ ᱠᱟᱱ ᱛᱟᱠᱚᱣᱟ᱾ ᱚᱱᱟ ᱞᱟᱹᱜᱤᱫ ᱛᱮ ᱟᱠᱚ ᱦᱩᱞᱥᱟᱹᱭ ᱟᱛᱮ ᱨᱳᱰ ᱨᱮᱠᱚ ᱟᱬᱜᱚ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱫᱤᱥᱚᱢ ᱯᱷᱩᱨᱜᱟᱹᱞ ᱨᱮᱱᱟᱜ 34 ᱥᱮᱨᱢᱟ ᱯᱩᱨᱟᱹᱣ ᱠᱟᱛᱮ ᱨᱮᱦᱚᱸ ᱡᱚᱢᱢᱩ ᱠᱟᱥᱢᱤᱨ ᱨᱮᱱᱟᱜ ᱩᱫᱷᱚᱢᱯᱩᱨ ᱦᱚᱱᱚᱛ ᱨᱮᱱ ᱦᱚᱲ ᱠᱚ ᱧᱩ ᱫᱟᱜ ᱠᱷᱟᱹᱛᱤᱨ ᱟᱹᱰᱤ ᱮᱴᱠᱮᱴᱚᱬᱮ ᱨᱮ ᱢᱮᱱᱟᱜ ᱠᱚᱣᱟ, ᱪᱮᱫᱟᱜ ᱥᱮ ᱛᱩᱨᱩᱭ ᱜᱚᱴᱟᱝ ᱟᱹᱛᱩ ᱨᱮᱱᱟᱜ ᱢᱤᱫᱴᱟᱝ ᱜᱮ ᱰᱷᱮᱠᱚᱡ ᱠᱚᱞ ᱢᱮᱱᱟᱜᱼᱟ᱾ ᱚᱱᱟ ᱰᱷᱮᱠᱚᱡ ᱠᱚᱞ ᱨᱮᱱᱟᱜ ᱫᱟᱜ ᱦᱚᱸ ᱵᱟᱝ ᱱᱟᱯᱟᱭᱟ᱾ ᱚᱱᱟ ᱠᱷᱟᱹᱛᱤᱨ ᱜᱤᱫᱟᱹᱨ ᱯᱤᱫᱟᱹᱨ, ᱦᱟᱲᱟᱢ ᱵᱩᱰᱷᱤ ᱠᱚ ᱥᱤᱛᱩᱝ ᱡᱟᱹᱯᱩᱫ ᱚᱠᱛᱮ ᱨᱮ ᱟᱹᱰᱤ ᱥᱟᱺᱜᱤᱧ ᱧᱩ ᱫᱟᱜ ᱟᱹᱜᱩ ᱞᱟᱹᱜᱤᱫ ᱠᱚ ᱪᱟᱞᱟᱜ ᱠᱟᱱᱟ᱾ ᱮᱱᱛᱮ ᱨᱮᱦᱚᱸ ᱯᱨᱚᱥᱟᱥᱚᱱ ᱯᱟᱦᱴᱟ ᱠᱷᱚᱱ ᱡᱟᱦᱟᱱ ᱵᱚᱱᱫᱮᱡ ᱵᱟᱝ ᱠᱚ ᱦᱟᱛᱟᱣ ᱟᱠᱟᱫᱟ᱾ काफ़ी गांव आते हैं पानी के लिए, क्योंकि मोस्टली जितना भी है पानी तो है नहीं कहीं पे, तो इसकी वजह से हर गांव से इधर ही आते हैं पानी के लिए। बाकी मतलब मेरा भी कम से कम इधर से कोई 3 किलोमीटर का डिस्टेंस है, 3, 3.5 किलोमीटर। तो नलके वगैरह तो आते नहीं हैं, और यही है एक साधन पानी का। और हमने काफ़ी कंप्लेनें भी की आगे तक, डीसी तक भी बोला है, लेकिन कभी कोई एक्शन ही नहीं लेता। बस यही है। और देखो, सोशल डिस्टेंसिंग का कोई तो है नहीं पालन, कैसे होगा? क्योंकि अगर पानी नहीं है तो सबको आना है, और जगह कोई और है नहीं पानी की। जहाँ पानी के लिए इतनी दिक्कत हो गई है कि जहाँ कोई हैंड पंप और नहीं है, एक तो कोरोना का टाइम चल रहा है सर, जहाँ डिस्टेंस कैसे रखेंगे हम लोग? जहाँ छोटे बच्चे भी आते हैं, कम से कम इधर 500, 550 आदमी जहाँ डेली का पानी भरता है, और कोई साधन नहीं है जहाँ इस इलाके में, ना कोई नल है ना कुछ है। और हैंड पंप के लिए हम लोगों ने 20 बार एप्लीकेशन दे दिया है कि दूसरा हैंड पंप लगाओ, जहाँ कोई सुनाई देता है, सुनता नहीं है कोई। और पीएचई वालों को भी बोल दिया है कि गाड़ी भेजो, तो गाड़ी कोई नहीं पीएचई वाला भेजता। जहाँ आते हैं पांच गांव से, यानी बस्सी, डलेर और थरवाल, गोटूठेल और बस्सी ए। ᱥᱚᱨᱠᱟᱨ ᱦᱚᱞᱟ ᱠᱷᱚᱱ ᱩᱰᱟᱹᱱ ᱜᱟᱹᱰᱤ ᱦᱤᱡᱩᱜ ᱥᱮᱱᱚᱜ ᱨᱮᱱᱟᱜ ᱞᱮᱠᱷᱟ ᱵᱟᱹᱲᱛᱤ ᱥᱟᱶᱛᱮ ᱩᱰᱟᱹᱱ ᱜᱟᱹᱰᱤ ᱨᱮ ᱫᱮᱡᱚᱜ ᱦᱚᱲ ᱠᱚᱣᱟᱜ ᱞᱮᱠᱷᱟ ᱦᱚᱸ 5 ᱦᱤᱸᱥ ᱠᱷᱚᱱ ᱵᱟᱹᱲᱛᱤ ᱠᱟᱛᱮ 65 ᱦᱤᱸᱥ ᱵᱟᱹᱲᱛᱤ ᱨᱮᱱᱟᱜ ᱟᱸᱫᱮᱭ ᱮᱢ ᱠᱮᱫᱟ᱾ ᱱᱚᱣᱟ ᱟᱹᱨᱤ ᱫᱚ 31 ᱡᱩᱞᱟᱭ ᱫᱷᱟᱹᱵᱤᱡ ᱡᱟᱹᱨᱤ ᱜᱮ ᱛᱟᱦᱮᱱᱟ᱾ ᱥᱟᱶᱛᱮ ᱩᱰᱟᱹᱱ ᱜᱟᱹᱰᱤ ᱛᱮ ᱦᱤᱡᱩᱜ ᱥᱮᱱᱚᱜ ᱦᱚᱲ ᱠᱚ ᱠᱳᱵᱷᱤᱰ-19 ᱟᱹᱱ ᱟᱹᱨᱤ ᱢᱟᱱᱟᱣ ᱵᱟᱛᱟᱣ ᱫᱚ ᱮᱠᱟᱞ ᱜᱮ ᱡᱟᱹᱨᱩᱲ ᱜᱮᱭᱟ᱾ ये कोविड-19 का जो कहें कि मास्क से ज़्यादा से ज़्यादा और जो क्रू मेंबर है वो पैसेंजर से बहुत दूरी बना के रखते हैं। किसी को बिस्तरा नहीं मिलता, वो ब्लैंकेट नहीं मिलता, किसी को कुशन नहीं मिलता। बाकी खास पैसेंजर की तरफ तो खास ध्यान एयरलाइन नहीं दे रही। ᱥᱤᱸᱜᱮ ᱢᱟᱦᱟ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱵᱩᱨᱟᱵᱟᱱᱴᱩᱨ ᱟᱹᱛᱩ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚᱣᱟᱜ ᱢᱤᱫᱴᱟᱝ ᱢᱤᱫᱩᱱ ᱛᱟᱦᱮᱸ ᱠᱟᱱᱟ᱾ ᱚᱱᱟ ᱢᱤᱫᱩᱱ ᱨᱮ ᱱᱮᱣᱛᱟ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱵᱳᱠᱟᱨᱳ ᱯᱟᱨᱥᱮᱛ ᱫᱮᱵᱽᱱᱟᱨᱟᱭᱚᱱ ᱢᱩᱨᱢᱩ᱾ ᱚᱱᱟ ᱟᱠᱷᱲᱟ ᱨᱮ ᱜᱟᱞᱚᱪ ᱜᱚᱴᱟ ᱠᱮᱫᱟ ᱠᱚ ᱥᱟᱱᱛᱟᱞ ᱥᱚᱢᱟᱡᱽ ᱞᱟᱦᱟᱱᱛᱤ ᱰᱟᱦᱟᱨ ᱥᱮᱱ ᱤᱫᱤᱭ ᱞᱟᱹᱜᱤᱫ ᱢᱟᱨᱮ ᱰᱟᱦᱟᱨ ᱠᱷᱚᱱ ᱱᱟᱣᱟ ᱰᱟᱦᱟᱨ ᱛᱮ ᱪᱟᱞᱟᱜ ᱫᱚ ᱮᱠᱟᱞ ᱜᱮ ᱡᱟᱹᱨᱩᱲ ᱜᱮᱭᱟ᱾ ᱠᱤᱰᱱᱤ ᱟᱡᱟᱨ ᱛᱮ ᱥᱤᱵᱚᱲ ᱦᱚᱪᱚ ᱟᱠᱟᱱ ᱤᱱᱴᱟᱨᱱᱮᱥᱱᱟᱞ ᱤᱱᱰᱤᱭᱟᱱ ᱥᱴᱩᱰᱮᱱᱴ ᱟᱨᱥᱟᱫᱤᱯ ᱥᱤᱝ ᱦᱚᱞᱟ ᱚᱥᱴᱨᱮᱞᱤᱭᱟ ᱠᱷᱚᱱ ᱫᱤᱞᱞᱤ ᱛᱮ ᱥᱮᱴᱮᱨ ᱞᱮᱱᱟᱭ᱾ ᱱᱟᱹᱭ ᱱᱟᱯᱟᱭ ᱛᱮᱜᱮ ᱩᱱᱤᱭᱟᱜ ᱛᱤᱠᱪᱷᱟᱹ ᱫᱚ ᱦᱩᱭ ᱟᱠᱟᱱᱟ᱾ ᱱᱟᱹᱭ ᱱᱟᱯᱟᱭ ᱛᱮ ᱤᱱᱰᱤᱭᱟ ᱟᱨ ᱚᱥᱴᱨᱮᱞᱤᱭᱟ ᱜᱚᱵᱷᱢᱮᱱᱴ ᱥᱟᱨᱦᱟᱣ ᱛᱤᱠᱪᱷᱟᱹ ᱠᱷᱟᱹᱛᱤᱨ ᱩᱱᱤ ᱥᱟᱨᱦᱟᱣ ᱮ ᱪᱟᱞ ᱟᱠᱟᱫ ᱠᱤᱱᱟ᱾ ᱟᱨᱥᱟᱫᱤᱯ ᱥᱤᱝ ᱱᱤᱛᱚᱜ ᱜᱩᱨᱩᱜᱨᱟᱢ ᱢᱮᱫᱟᱱᱛᱟ ᱦᱚᱥᱯᱤᱴᱟᱞ ᱨᱮ ᱵᱷᱟᱹᱜᱤ ᱛᱤᱠᱪᱷᱟᱹ ᱞᱟᱹᱜᱤᱫ ᱛᱮ ᱵᱷᱚᱨᱛᱤ ᱟᱠᱟᱱᱟᱭ᱾ I'd like to thank Indian government and the Australian government and Manjeet uncle, everything for bringing back to me my home country till safely and everyone, and especially the Qantas group as well. Madhya Pradesh ᱨᱮᱱᱟᱜ ᱜᱣᱟᱞᱤᱭᱚᱨ ᱴᱚᱴᱷᱟ ᱨᱮ ᱦᱚᱞᱟ ᱠᱳᱵᱷᱤᱰ-19 ᱵᱷᱮᱠᱥᱤᱱ ᱠᱟᱹᱢᱤ ᱦᱚᱨᱟ ᱪᱟᱞᱟᱜ ᱠᱟᱱ ᱛᱟᱦᱮᱸ ᱠᱟᱱᱟ, ᱢᱮᱱᱠᱷᱟᱱ ᱟᱪᱠᱟ ᱜᱮ ᱟᱠᱚ ᱛᱟᱞᱟᱨᱮ ᱱᱮᱭᱟᱣ ᱠᱷᱟᱹᱯᱟᱹᱨᱤᱭᱟᱹ ᱮᱛᱚᱦᱚᱵ ᱠᱷᱟᱹᱛᱤᱨ ᱵᱷᱮᱠᱥᱤᱱᱮᱥᱚᱱ ᱠᱟᱹᱢᱤ ᱦᱚᱨᱟ ᱫᱚ ᱢᱤᱫ ᱜᱷᱟᱹᱲᱤᱡ ᱞᱟᱹᱜᱤᱫ ᱛᱷᱩᱠᱩᱢ ᱜᱮ ᱛᱟᱦᱮᱸ ᱠᱟᱱᱟ᱾ वैक्सीन के लिए मतलब मना कर दिया है, मतलब ख़त्म मतलब हो गई। और देखिए, इतनी गर्मी में सब आना पड़ता है, इतना मतलब ज़रूरी मतलब चीज़ है। और जब यहाँ मालूम है इतना सेंटर में इतने वैक्सीन लगते हैं, वैक्सीन मतलब ज़्यादा आना चाहिए। अब बताइए, हम कहाँ पे मतलब भटके। 25 तारीख को मेरी डेट थी वैक्सीन लगने की। 25 तारीख से मैं कम से कम चार चक्कर लगा चुका हूँ। 9:30 बजे आया तो कहते हो ख़त्म हो गई, और स्टाफ के लोगों को आग लग जाती है, और फ़ोन लगा के बुलवाते हैं स्टाफ के लोगों को, और जहाँ आके कहते हो, जैसे हमारी ड्यूटी नहीं है, बेलो कहता है हमारी ड्यूटी नहीं है, खड़े रहने दो इनको। ᱟᱥᱟᱢ ᱯᱚᱱᱚᱛ ᱨᱮ ᱟᱹᱰᱤ ᱟᱸᱴ ᱥᱮᱨᱢᱟ ᱡᱟᱹᱲᱤ ᱫᱟᱜ ᱠᱷᱟᱹᱛᱤᱨ ᱱᱟᱹᱭ ᱠᱚ ᱫᱟᱜ ᱛᱮ ᱯᱮᱨᱮᱡ ᱪᱟᱵᱟ ᱟᱠᱟᱱᱟ᱾ ᱚᱱᱠᱟᱜᱮ ᱟᱥᱟᱢ ᱨᱮᱭᱟᱜ ᱵᱨᱚᱦᱢᱚᱯᱩᱛᱨᱚ ᱱᱟᱹᱭ ᱨᱮ ᱫᱟᱜ ᱵᱟᱹᱲᱛᱤ ᱟᱠᱟᱱ ᱛᱮ ᱠᱤᱪᱷᱤ ᱜᱟᱱ ᱟᱹᱛᱩ ᱫᱟᱜ ᱛᱮ ᱮᱥᱮᱫ ᱪᱟᱵᱟ ᱟᱠᱟᱱᱟ, ᱡᱟᱦᱟᱸᱛᱮ ᱚᱱᱟ ᱠᱚᱫᱚ ᱫᱟᱜ ᱛᱟᱞᱟᱨᱮ ᱰᱷᱤᱯ ᱞᱮᱠᱟ ᱧᱮᱞᱚᱜ ᱠᱟᱱᱟ᱾ ᱟᱨ ᱢᱤᱫ ᱵᱟᱨ ᱟᱹᱛᱩ ᱦᱚᱲ ᱫᱚ ᱯᱨᱚᱥᱟᱥᱚᱱ ᱨᱮᱱ ᱟᱹᱢᱟᱹᱞᱤᱭᱟᱹ ᱠᱚ ᱩᱫᱽᱫᱷᱟᱹᱨ ᱠᱟᱛᱮ ᱱᱟᱯᱟᱭ ᱴᱷᱟᱶ ᱨᱮᱠᱚ ᱤᱫᱤ ᱟᱠᱟᱫ ᱠᱚᱣᱟ᱾ ᱥᱚᱝᱥᱚᱫ ᱵᱷᱚᱵᱚᱱ ᱟᱨ ᱵᱤᱫᱷᱟᱱ ᱥᱚᱵᱷᱟ ᱵᱷᱚᱵᱚᱱ ᱨᱮ ᱵᱤᱫᱷᱟᱭᱚᱠ ᱠᱚ ᱡᱟᱦᱟᱱ ᱠᱟᱛᱷᱟ ᱤᱫᱤ ᱠᱟᱛᱮ ᱠᱚ ᱱᱮᱭᱟᱣ ᱞᱮᱱᱠᱷᱟᱱ ᱩᱱᱠᱩ ᱠᱚᱰᱨᱟ ᱥᱟᱥᱮᱛ ᱠᱚ ᱧᱟᱢᱟ, ᱱᱚᱣᱟ ᱠᱟᱛᱷᱟᱭ ᱞᱟᱹᱭ ᱠᱮᱫᱟ ᱥᱩᱯᱨᱤᱢ ᱠᱳᱨᱴ᱾ ᱱᱚᱣᱟ ᱠᱟᱛᱷᱟ ᱦᱚᱞᱟ ᱡᱟᱥᱴᱤᱥ ᱫᱷᱚᱱᱚᱱᱡᱚᱭ ᱣᱟᱭ ᱪᱚᱱᱫᱨᱚ ᱵᱟᱨᱭᱟ ᱡᱟᱡᱽ ᱠᱤᱱ ᱛᱟᱞᱟᱨᱮᱭ ᱞᱟᱹᱭ ᱞᱮᱫᱟ᱾ ᱥᱚᱝᱥᱚᱫ ᱵᱷᱚᱵᱚᱱ ᱟᱨ ᱵᱤᱫᱷᱟᱱ ᱥᱚᱵᱷᱟ ᱵᱷᱚᱵᱚᱱ ᱠᱚᱨᱮ ᱟᱹᱰᱤ ᱞᱮᱠᱟᱱᱟᱜ ᱥᱚᱛᱚᱨ ᱠᱟᱹᱢᱤ ᱦᱚᱨᱟ ᱠᱚ ᱪᱟᱹᱞᱩᱜ ᱠᱟᱱᱟ᱾ ᱩᱱ ᱚᱠᱛᱚ ᱵᱤᱫᱷᱟᱭᱚᱠ ᱠᱚ ᱟᱹᱰᱤ ᱞᱮᱠᱟᱱᱟᱜ ᱱᱮᱭᱟᱣ ᱠᱷᱟᱹᱯᱟᱹᱨᱤᱭᱟᱹ ᱥᱟᱶᱛᱮ ᱟᱹᱰᱤ ᱞᱮᱠᱟᱱᱟᱜ ᱠᱟᱛᱷᱟ ᱤᱫᱤ ᱠᱟᱛᱮ ᱠᱚ ᱜᱳᱞᱟ ᱟᱨ ᱩᱱ ᱚᱠᱛᱚ ᱥᱚᱫᱚᱱ ᱨᱮᱭᱟᱜ ᱠᱟᱹᱢᱤ ᱦᱚᱨᱟ ᱤᱫᱤ ᱠᱟᱛᱮ ᱦᱚᱸ ᱟᱹᱰᱤ ᱜᱟᱱ ᱮᱴᱠᱮᱴᱚᱬᱮ ᱦᱩᱭᱩᱜᱼᱟ᱾ ᱚᱱᱟ ᱞᱟᱹᱜᱤᱫ ᱛᱮ ᱦᱚᱞᱟ ᱥᱩᱯᱨᱤᱢ ᱠᱳᱨᱴ ᱢᱤᱫ ᱢᱟᱨᱟᱝ ᱠᱟᱛᱷᱟᱭ ᱩᱪᱷᱟᱹᱱ ᱟᱠᱟᱫᱟᱭ᱾ ᱞᱟᱹᱭ ᱟᱠᱟᱫᱟᱭ, ᱥᱚᱝᱥᱚᱫ ᱵᱷᱚᱵᱚᱱ ᱵᱷᱤᱛᱨᱤ ᱨᱮ ᱡᱟᱦᱟᱸᱭ ᱮᱢᱮᱞᱮ ᱠᱚ ᱟᱨ ᱥᱟᱝᱥᱚᱫ ᱠᱚ ᱱᱮᱭᱟᱣ ᱠᱷᱟᱹᱯᱟᱹᱨᱤᱭᱟᱹ ᱟᱨ ᱜᱳᱞ ᱞᱮᱠᱷᱟᱱ ᱩᱱᱠᱩ ᱪᱮᱛᱟᱱ ᱨᱮ ᱡᱟᱦᱟᱱ ᱥᱴᱮᱯ ᱦᱟᱛᱟᱣ ᱞᱟᱹᱠᱛᱤ ᱠᱟᱱᱟ᱾ ᱥᱟᱝᱥᱚᱫ ᱟᱨ ᱮᱢᱮᱞᱮ ᱠᱚ ᱱᱚᱝᱠᱟᱱᱟᱜ ᱠᱟᱹᱢᱤ ᱞᱮᱠᱷᱟᱱ ᱩᱱᱠᱩ ᱪᱮᱛᱟᱱ ᱨᱮ ᱠᱚᱰᱨᱟ ᱢᱟᱪᱷᱟᱛᱮ ᱥᱟᱥᱮᱛ ᱮᱢ ᱦᱚᱪᱚ ᱨᱮᱭᱟᱜ ᱦᱚᱸ ᱠᱟᱛᱷᱟ ᱞᱟᱹᱭ ᱠᱟᱫᱟᱭ ᱥᱩᱯᱨᱤᱢ ᱠᱳᱨᱴ᱾ ᱡᱟᱥᱴᱤᱥ ᱰᱚᱠᱴᱚᱨ ᱫᱷᱚᱱᱚᱱᱡᱚᱭ ᱣᱟᱭ ᱪᱚᱱᱫᱨᱚᱪᱩᱰᱟ ᱟᱨ ᱮᱢ ᱟᱨ ᱥᱟᱦᱟᱣᱟᱞᱤ ᱵᱟᱨᱭᱟ ᱡᱚᱡᱽ ᱠᱚ ᱛᱟᱞᱟᱛᱮ ᱠᱮᱨᱟᱞᱟ ᱨᱮᱭᱟᱜ ᱢᱤᱫ ᱢᱟᱢᱞᱟ ᱤᱫᱤ ᱠᱟᱛᱮ ᱵᱮᱦᱮᱥ ᱪᱟᱹᱞᱩᱜ ᱠᱟᱱ ᱛᱟᱦᱮᱱᱟ᱾ ᱩᱱ ᱚᱠᱛᱚ ᱜᱮ ᱱᱚᱝᱠᱟᱱᱟᱜ ᱠᱟᱰᱨᱮ ᱦᱟᱛᱟᱣ ᱞᱟᱹᱜᱤᱫ ᱛᱮ ᱱᱮᱰᱟᱣ ᱠᱟᱫᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮᱱᱟᱜ ᱦᱚᱭ ᱦᱤᱸᱥᱤᱫ ᱨᱮᱱᱟᱜ ᱠᱷᱚᱵᱚᱨ ᱠᱚ᱾ ᱨᱟᱭᱜᱚᱸᱡᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ ᱟᱨ ᱦᱤᱭᱩᱢᱤᱰᱤᱴᱤ 81%᱾ ᱠᱳᱞᱠᱟᱛᱟ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ ᱟᱨ ᱦᱤᱭᱩᱢᱤᱰᱤᱴᱤ 78%᱾ ᱨᱟᱸᱪᱤ ᱨᱮ ᱱᱤᱛᱚᱜ ᱢᱮᱠᱥᱤᱢᱟᱢ ᱴᱮᱢᱯᱟᱨᱮᱪᱟᱨ ᱢᱮᱱᱟᱜᱼᱟ 26 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱵᱷᱩᱵᱚᱱᱮᱥᱣᱚᱨ ᱨᱮ ᱱᱤᱛᱚᱜ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱫᱤᱞᱞᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 34 ᱰᱤᱜᱽᱨᱤ ᱥᱮᱞᱥᱤᱭᱟᱥ, ᱦᱤᱭᱩᱢᱤᱰᱤᱴᱤ 44%᱾ ᱢᱩᱢᱵᱟᱭ ᱨᱮ ᱱᱤᱛᱚᱜ ᱴᱮᱢᱯᱟᱨᱮᱪᱟᱨ ᱢᱮᱱᱟᱜᱼᱟ 29 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱵᱮᱝᱜᱟᱞᱩᱨᱩ ᱨᱮ ᱱᱤᱛᱚᱜ ᱴᱮᱢᱯᱟᱨᱮᱪᱟᱨ ᱢᱮᱱᱟᱜᱼᱟ 23 ᱰᱤᱜᱽᱨᱤ ᱥᱮᱞᱥᱤᱭᱟᱥ, ᱦᱤᱭᱩᱢᱤᱰᱤᱴᱤ 83%᱾ ᱦᱟᱭᱫᱨᱟᱵᱟᱫᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 25 ᱰᱤᱜᱽᱨᱤ ᱥᱮᱞᱥᱤᱭᱟᱥ, ᱦᱤᱭᱩᱢᱤᱰᱤᱴᱤ 82%᱾ ᱫᱤᱥᱚᱢ ᱡᱟᱠᱟᱛ ᱨᱮ ᱱᱤᱛᱚᱜ ᱯᱮᱴᱨᱳᱞ ᱨᱮᱱᱟᱜ ᱜᱚᱱᱚᱝ ᱟᱹᱰᱤ ᱡᱟᱹᱥᱛᱤ ᱟᱠᱟᱱᱟ᱾ ᱚᱱᱠᱟ ᱞᱮᱠᱟᱜᱮ ᱵᱤᱨᱵᱷᱩᱢ ᱨᱮᱦᱚᱸ ᱧᱮᱞ ᱮᱱᱟ, ᱯᱮᱴᱨᱳᱞ ᱯᱟᱢᱯ ᱠᱚᱨᱮ ᱦᱚᱲ ᱠᱚ ᱴᱷᱮᱱ ᱠᱷᱚᱱ ᱟᱹᱰᱤ ᱡᱟᱹᱥᱛᱤ ᱜᱚᱱᱚᱝ ᱠᱚ ᱦᱟᱛᱟᱣ ᱮᱫᱟ ᱯᱮᱴᱨᱳᱞ ᱨᱮᱱᱟᱜ᱾ ᱚᱱᱟ ᱠᱷᱟᱹᱛᱤᱨ ᱚᱸᱰᱮ ᱨᱮᱱ ᱦᱚᱲ ᱠᱚ ᱟᱹᱰᱤ ᱜᱮ ᱮᱴᱠᱮᱴᱚᱬᱮ ᱨᱮ ᱢᱮᱱᱟᱜ ᱠᱚᱣᱟ᱾ ᱫᱤᱱ ᱫᱤᱱ ᱛᱮ ᱯᱮᱴᱨᱳᱞ ᱨᱮᱭᱟᱜ ᱜᱚᱱᱚᱝ ᱫᱚ ᱟᱹᱰᱤ ᱜᱮ ᱵᱟᱹᱲᱛᱤ ᱪᱟᱞᱟᱜ ᱠᱟᱱᱟ᱾ ᱚᱱᱠᱟ ᱜᱮ ᱧᱮᱞ ᱮᱱᱟ ᱵᱤᱨᱵᱷᱩᱢ ᱨᱮᱭᱟᱜ ᱯᱮᱴᱨᱳᱞ ᱯᱟᱢᱯ ᱠᱚᱨᱮ ᱛᱤᱦᱤᱧ 100 ᱴᱟᱠᱟ ᱯᱮᱴᱨᱳᱞ ᱨᱮᱭᱟᱜ ᱜᱚᱱᱚᱝ ᱦᱩᱭ ᱟᱠᱟᱱᱟ᱾ ᱚᱱᱟ ᱠᱷᱟᱹᱛᱤᱨ ᱛᱮ ᱯᱮᱴᱨᱳᱞ ᱛᱮ ᱪᱟᱞᱟᱜ ᱠᱟᱱ ᱜᱟᱹᱰᱤ ᱠᱚᱨᱮᱱ ᱢᱟᱹᱞᱤᱠ ᱠᱚᱫᱚ ᱟᱹᱰᱤ ᱜᱟᱱ ᱜᱮ ᱮᱴᱠᱮᱴᱚᱬᱮ ᱨᱮᱠᱚ ᱯᱟᱲᱟᱣ ᱟᱠᱟᱱᱟ᱾ ᱡᱟᱦᱟᱸᱭ ᱠᱚ ᱟᱨᱦᱚᱸ ᱵᱟᱭᱤᱠ ᱛᱮ ᱫᱤᱱ ᱜᱮ ᱦᱟᱸᱰᱮ ᱱᱟᱰᱮ ᱥᱮ ᱚᱯᱷᱤᱥ ᱟᱫᱟᱞᱚᱛ ᱠᱚ ᱪᱟᱞᱟᱜ ᱦᱩᱭᱩᱜ ᱠᱟᱱ ᱛᱟᱠᱚᱣᱟ, ᱩᱱᱠᱩ ᱫᱚ ᱟᱨᱦᱚᱸ ᱵᱟᱹᱲᱛᱤ ᱜᱮ ᱪᱤᱱᱛᱟᱹ ᱨᱮᱠᱚ ᱯᱟᱲᱟᱣ ᱟᱠᱟᱱᱟ᱾ ᱪᱮᱫᱟᱜ ᱥᱮ ᱩᱱᱠᱩ ᱫᱚ ᱪᱟᱞᱟᱜ ᱛᱮᱜᱮ ᱞᱟᱜᱟᱣ ᱠᱚ ᱠᱟᱱᱟ᱾ ᱯᱮᱴᱨᱳᱞ ᱰᱤᱡᱮᱞ ᱠᱚᱨᱮᱱᱟᱜ ᱜᱚᱱᱚᱝ ᱵᱟᱹᱲᱛᱤᱜ ᱠᱟᱱᱛᱮ ᱵᱟᱥ ᱜᱟᱹᱰᱤ ᱨᱮᱭᱟᱜ ᱵᱷᱟᱲᱟ ᱠᱚᱦᱚᱸ ᱵᱟᱹᱲᱛᱤᱜ ᱠᱟᱱᱟ᱾ ᱚᱱᱠᱟ ᱞᱮᱠᱟᱛᱮ ᱦᱚᱲ ᱫᱚ ᱟᱹᱰᱤ ᱜᱟᱱ ᱵᱟᱹᱲᱛᱤ ᱵᱷᱟᱲᱟ ᱛᱮ ᱪᱟᱞᱟᱜ ᱦᱩᱭᱩᱜ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾